ᱟᱵᱚᱣᱟᱜ ᱚᱠᱟ ᱠᱟᱹᱢᱤ ᱦᱚᱸ ᱵᱟᱭ ᱪᱟᱞᱟᱜ ᱛᱟᱵᱚᱱᱟ᱾ ᱪᱮᱫᱟᱜ ᱵᱟᱝᱢᱟ ᱥᱟᱠᱨᱟᱛ ᱨᱮᱜᱮ ᱢᱟᱹᱡᱷᱤᱭᱟᱜ ᱡᱟᱦᱟᱸ ᱴᱮᱱᱤᱭᱚᱨ, ᱢᱟᱹᱡᱷᱤ ᱥᱤᱥᱴᱮᱢ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮᱭᱟᱜ ᱡᱟᱦᱟᱸ ᱯᱤᱨᱤᱭᱚᱰ ᱛᱟᱦᱮᱸ ᱠᱟᱱ ᱫᱚ, ᱢᱤᱫ ᱥᱮᱨᱢᱟ ᱫᱷᱩᱨᱤᱭᱟᱹ ᱱᱩᱠᱩ ᱴᱷᱮᱱ ᱡᱟᱦᱟᱸ ᱞᱟᱫᱮ ᱛᱟᱦᱮᱸ ᱠᱟᱱ ᱫᱚ, ᱥᱟᱠᱨᱟᱛ ᱠᱷᱟᱱ ᱜᱮ ᱱᱩᱠᱩᱣᱟᱜ ᱯᱤᱨᱤᱭᱚᱰ ᱫᱚ ᱢᱩᱪᱟᱹᱫ ᱮᱱᱟ᱾ ᱡᱚᱛᱚᱠᱷᱚᱱ ᱟᱵᱚ ᱢᱟᱜᱽ ᱥᱤᱢ ᱵᱟᱵᱚᱱ ᱵᱚᱸᱜᱟᱭᱮᱫᱟ, ᱢᱟᱹᱡᱷᱤ ᱜᱚᱰᱮᱛ ᱟᱨᱚ ᱱᱟᱣᱟ ᱞᱟᱝᱞᱮ ᱛᱚᱞ ᱫᱚᱦᱲᱟ ᱠᱟᱛᱮ, ᱱᱟᱣᱟ ᱞᱟᱝᱞᱮ ᱥᱮ ᱢᱟᱨᱮ ᱞᱟᱝᱞᱮ ᱢᱮᱱ ᱠᱟᱛᱮ ᱟᱨᱚ ᱵᱚᱱ ᱟᱹᱛᱩ ᱵᱚᱱ ᱪᱟᱪᱞᱟᱣᱟ᱾ ᱛᱟᱦᱞᱮ ᱟᱵᱚ ᱱᱚᱣᱟ, ᱚᱱᱟᱛᱮ ᱢᱟᱜᱽ ᱥᱤᱢ ᱵᱟᱝ ᱵᱚᱸᱜᱟ ᱞᱮᱱᱠᱷᱟᱱ ᱫᱚ ᱟᱵᱚ ᱟᱹᱛᱩ ᱨᱮ ᱵᱤᱦᱟᱹ, ᱵᱟᱯᱞᱟ, ᱞᱚᱠᱛᱟ, ᱪᱷᱟᱹᱴᱭᱟᱹᱨ ᱪᱮᱫ ᱠᱟᱹᱢᱤ ᱦᱚᱸ ᱵᱟᱝ ᱦᱩᱭᱩᱜᱼᱟ᱾ ᱟᱵᱚ ᱚᱲᱟᱜ ᱵᱟᱵᱚᱱ ᱫᱟᱵᱟ, ᱵᱤᱨ ᱵᱟᱵᱚᱱ ᱵᱚᱞᱚᱱᱟ᱾ ᱵᱤᱨ ᱵᱟᱵᱚᱱ ᱵᱚᱞᱚᱱ ᱠᱷᱟᱹᱛᱤᱨ ᱛᱮ ᱥᱟᱠᱨᱟᱛ ᱞᱟᱦᱟ ᱨᱮᱜᱮ ᱥᱟᱦᱟᱱ ᱥᱟᱠᱟᱢ ᱡᱚᱛᱚ ᱡᱚᱜᱟᱲ ᱠᱟᱛᱮ ᱚᱲᱟᱜ ᱨᱮᱵᱚᱱ ᱫᱚᱦᱚ ᱠᱟᱜᱼᱟ᱾ ᱵᱤᱨ ᱵᱟᱜᱟᱦᱤᱜᱼᱟ᱾ ᱢᱮᱱᱠᱷᱟᱱ ᱴᱷᱟᱹᱠᱩᱨᱟᱜ ᱦᱟᱸᱠ ᱫᱚᱢᱚᱱ ᱱᱚᱰᱮ ᱵᱤᱧ ᱠᱤᱫᱤᱧ ᱪᱮᱛᱟᱱ ᱨᱮ ᱡᱟᱦᱟᱸ ᱦᱟᱸᱠ ᱫᱚᱢᱚᱱ ᱢᱮᱱᱟᱜ ᱫᱚ, ᱠᱩᱞ ᱛᱟᱹᱨᱩᱵ ᱪᱮᱛᱟᱱ ᱨᱮ ᱦᱟᱸᱠ ᱫᱚᱢᱚᱱ ᱢᱮᱱᱟᱜ ᱫᱚ, ᱵᱤᱯᱚᱫ ᱢᱮᱱᱟᱜ ᱫᱚ, ᱱᱚᱣᱟ ᱴᱷᱟᱹᱠᱩᱨᱟᱜ ᱚᱱᱟ ᱵᱟᱝ ᱛᱟᱦᱮᱱᱟ, ᱱᱚᱣᱟ ᱵᱷᱚᱭᱞᱚᱜᱼᱟ᱾ ᱛᱟᱦᱞᱮ ᱚᱱᱮ ᱚᱱᱟ ᱦᱚᱛᱮᱡ ᱛᱮ ᱟᱵᱚ ᱢᱟᱜᱽ ᱥᱤᱢ ᱵᱚᱸᱜᱟ ᱠᱟᱛᱮ ᱟᱵᱚ ᱚᱲᱟᱜ ᱨᱮ ᱱᱟᱣᱟ ᱞᱟᱝᱞᱮ ᱢᱟᱨᱮ ᱞᱟᱝᱞᱮ ᱢᱮᱱ ᱠᱟᱛᱮ ᱟᱵᱚᱣᱟᱜ ᱢᱟᱹᱡᱷᱤ ᱥᱤᱥᱴᱮᱢ ᱨᱮᱱᱟᱜ, ᱢᱟᱹᱡᱷᱤ ᱛᱚᱞ ᱨᱮᱱᱟᱜ ᱡᱟᱦᱟᱸ ᱠᱟᱹᱢᱤ ᱦᱚᱨᱟ, ᱢᱟᱹᱡᱷᱤ ᱥᱤᱞᱮᱠᱥᱚᱱ ᱨᱮᱱᱟᱜ ᱥᱮ ᱢᱟᱹᱡᱷᱤᱭᱟᱜ ᱤᱞᱮᱠᱥᱚᱱ ᱨᱮᱱᱟᱜ, ᱱᱤᱨᱵᱟᱪᱚᱱ ᱨᱮᱱᱟᱜ ᱠᱟᱹᱢᱤ ᱦᱚᱨᱟ ᱢᱟᱜᱽ ᱴᱟᱺᱰᱤ ᱨᱮ ᱦᱩᱭᱩᱜᱼᱟ᱾ ᱢᱟᱜᱽ ᱴᱟᱺᱰᱤ ᱨᱮ ᱱᱚᱣᱟ ᱦᱩᱭ ᱠᱟᱛᱮ ᱦᱚᱲ ᱠᱚ ᱜᱟᱞᱢᱟᱨᱟᱣᱟ ᱡᱮ ᱢᱟ ᱫᱮ ᱢᱤᱫᱴᱟᱝ ᱦᱟᱲᱟᱢ ᱦᱚᱲ, ᱵᱚᱭᱚᱥᱠᱚ ᱦᱚᱲ ᱠᱚ ᱱᱚᱣᱟ ᱠᱚ ᱜᱟᱞᱢᱟᱨᱟᱣ ᱦᱚᱪᱚᱭᱮᱭᱟ, ᱫᱮ ᱱᱚᱣᱟ ᱟᱹᱛᱩ ᱨᱮᱱ ᱥᱟᱱᱟᱢ ᱦᱚᱲ ᱠᱚᱜᱮ ᱵᱚᱞᱮ ᱜᱩᱛᱤ ᱠᱟᱹᱲᱢᱤ ᱦᱚᱸ ᱢᱟᱜᱽ ᱢᱟᱥ, ᱢᱟᱜᱽ ᱢᱟᱥ ᱦᱩᱭ ᱞᱮᱱᱠᱷᱟᱱ ᱜᱮ ᱜᱩᱛᱤ ᱠᱟᱹᱲᱢᱤ ᱠᱚ ᱪᱷᱟᱲᱟᱣ ᱠᱚᱣᱟ, ᱢᱟᱱᱮ ᱱᱟᱣᱟ ᱠᱟᱛᱮ ᱟᱨᱚ ᱠᱚ ᱮᱜᱽᱨᱤᱢᱮᱱᱴ ᱦᱩᱭᱩᱜᱼᱟ᱾ ᱛᱟᱦᱞᱮ ᱜᱩᱛᱤ ᱠᱟᱹᱲᱢᱤᱭᱟᱜ ᱢᱟᱜᱽ ᱢᱟᱥ ᱟᱨ ᱢᱟᱹᱡᱷᱤ ᱜᱚᱰᱮᱛᱟᱜ ᱦᱚᱸ ᱢᱟᱜᱽ ᱢᱟᱥ᱾ ᱛᱟᱦᱞᱮ ᱫᱮᱱ ᱱᱚᱣᱟ ᱫᱚ ᱞᱟᱝᱞᱮ ᱫᱚ ᱱᱟᱣᱟ ᱯᱮ ᱫᱚᱦᱚ ᱟᱵᱚᱱ ᱠᱟᱱᱟ ᱥᱮ ᱢᱟᱨᱮ ᱞᱟᱝᱞᱮ ᱜᱮᱵᱚᱱ ᱫᱚᱦᱚᱭᱟ? ᱟᱫᱚ ᱚᱱᱠᱟ ᱠᱟᱛᱮ ᱠᱚ ᱜᱟᱞᱢᱟᱨᱟᱣᱟ, ᱡᱩᱫᱤ ᱢᱟᱹᱡᱷᱤ ᱠᱚ ᱛᱟᱦᱮᱸ ᱞᱮᱱᱠᱷᱟᱱ ᱢᱟᱹᱡᱷᱤ ᱠᱚ ᱫᱚᱦᱚᱭᱟ, ᱢᱟᱹᱡᱷᱤ ᱱᱤᱨᱵᱟᱪᱚᱱ ᱦᱩᱭᱩᱜᱼᱟ᱾ ᱛᱟᱦᱞᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱱᱩᱠᱩ ᱡᱚᱛᱚ ᱠᱚ ᱱᱤᱨᱵᱟᱪᱚᱱ ᱮᱱᱟ᱾ ᱚᱸᱰᱮ ᱡᱚᱛᱚ ᱦᱚᱲ ᱠᱚ ᱰᱚᱵᱚᱜ ᱠᱟᱛᱮ ᱚᱱᱟ ᱠᱤᱨᱭᱟᱹ ᱠᱚ ᱟᱛᱟᱝᱟ ᱡᱮ ᱢᱟ ᱱᱚᱜᱼᱚᱭ ᱤᱧ ᱟᱞᱮ ᱪᱮᱛᱟᱱ ᱨᱮ ᱛᱮᱦᱮᱧ ᱡᱟᱦᱟᱸ ᱩᱱᱤ ᱢᱟᱹᱡᱷᱤ ᱦᱟᱲᱟᱢᱮ ᱢᱮᱱᱟ, ᱤᱧ ᱪᱮᱛᱟᱱ ᱨᱮ ᱡᱟᱦᱟᱸ ᱜᱚᱜ ᱵᱷᱟᱹᱨᱤᱭᱟᱹ ᱦᱮᱡ ᱮᱱᱟ, ᱫᱮ ᱜᱚᱸᱥᱟᱭ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱚᱜᱼᱚ ᱱᱚᱣᱟ ᱡᱮᱢᱚᱱ ᱜᱚᱜ ᱯᱟᱨᱚᱢ ᱫᱟᱲᱮᱭᱟᱜ ᱢᱟ᱾ ᱟᱯᱮ ᱫᱟᱭᱟ ᱫᱩᱞᱟᱹᱲ ᱛᱮ ᱱᱚᱣᱟ ᱟᱹᱛᱩ ᱱᱟᱭ ᱱᱟᱯᱟᱭ ᱨᱤᱧ ᱫᱚᱦᱚ ᱫᱟᱲᱮᱭᱟᱜ ᱢᱟ, ᱢᱟᱹᱡᱷᱤ ᱦᱟᱲᱟᱢᱮ ᱞᱟᱹᱭᱟ᱾ ᱚᱱᱟ ᱫᱚ ᱟᱡ ᱰᱚᱵᱚᱜ ᱠᱟᱛᱮ, ᱩᱠᱩ ᱩᱵᱩᱨ ᱠᱟᱛᱮ, ᱱᱚᱝᱠᱟ ᱚᱱᱛᱚᱨ ᱛᱮ ᱡᱚᱦᱟᱨ ᱠᱟᱛᱮ ᱱᱚᱣᱟ ᱠᱟᱛᱷᱟᱭ ᱞᱟᱹᱭᱟ᱾ ᱥᱟᱱᱟᱢ ᱦᱚᱲ ᱠᱚᱠᱚ ᱞᱟᱹᱭᱟ, ᱡᱟᱦᱟᱸ ᱠᱚ ᱡᱟᱦᱟᱸ ᱜᱚᱜ ᱵᱷᱟᱹᱨᱤᱭᱟᱹ ᱢᱮᱱᱟᱜᱼᱟ, ᱟᱨ ᱡᱷᱚᱛᱚ ᱦᱚᱲ ᱠᱚ ᱡᱚᱦᱟᱨᱟ᱾ ᱛᱚ ᱚᱸᱰᱮ ᱠᱷᱚᱱᱟᱜ ᱚᱱᱮ ᱡᱟᱦᱟᱸ ᱢᱟᱜᱽ ᱴᱟᱺᱰᱤ ᱨᱮᱱᱟᱜ ᱫᱚ, ᱢᱟᱜᱽ ᱵᱚᱸᱜᱟ ᱫᱚ, ᱢᱟᱜᱽ ᱨᱮᱱᱟᱜ ᱡᱟᱦᱟᱸ ᱵᱚᱸᱜᱟ ᱵᱩᱨᱩ ᱫᱚ, ᱱᱚᱣᱟ ᱫᱚ ᱵᱷᱟᱹᱲᱩᱡᱚᱜᱼᱟ᱾ ᱚᱸᱰᱮ ᱫᱚᱠᱚ ᱠᱩᱠᱟᱹᱨ ᱠᱟᱛᱮ ᱵᱷᱟᱹᱲᱩᱡ ᱦᱚᱴᱚ ᱠᱟᱜᱼᱟ᱾ ᱡᱟᱦᱟᱸ ᱴᱷᱮᱱ ᱵᱚᱸᱜᱟ ᱦᱩᱭᱱᱟ, ᱚᱸᱰᱮ ᱡᱚᱜᱽ ᱢᱟᱹᱡᱷᱤ ᱦᱟᱲᱟᱢ ᱚᱱᱟ ᱢᱤᱫᱴᱟᱝ ᱥᱟᱜᱟᱲ ᱜᱟᱹᱰᱤ ᱵᱮᱱᱟᱣᱟ᱾ ᱱᱚᱣᱟ ᱥᱟᱜᱟᱲ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱥᱟᱱᱟᱢᱟᱜ ᱚᱲᱟᱜ ᱫᱟᱵ ᱞᱟᱹᱜᱤᱫ ᱟᱨ ᱢᱟᱹᱡᱷᱤ ᱛᱷᱟᱱ ᱫᱟᱵ ᱞᱟᱹᱜᱤᱫ ᱚᱱᱟ ᱥᱟᱜᱟᱫ ᱥᱟᱹᱣᱲᱤ ᱥᱮ ᱪᱤᱨᱩ ᱟᱨ ᱵᱟᱝ ᱨᱮᱦᱚᱸ ᱠᱟᱹᱥᱤ ᱛᱟᱱᱟᱜ ᱡᱟᱦᱟᱱᱟᱜ ᱜᱮ, ᱚᱱᱟ ᱠᱚ ᱦᱟᱞᱟ ᱜᱷᱟᱥ ᱠᱚ ᱟᱹᱜᱩᱭ ᱛᱮ ᱟᱨ ᱰᱟᱺᱜᱩᱣᱟᱹ ᱤᱫᱤ ᱛᱮᱠᱚ ᱚᱨ ᱤᱫᱤ ᱦᱚᱪᱚ ᱠᱚᱣᱟ᱾ ᱚᱨ ᱤᱫᱤ ᱠᱟᱛᱮ ᱚᱲᱟᱜ ᱟᱹᱛᱩ ᱨᱮᱠᱚ ᱫᱟᱨᱟᱢ ᱠᱚᱣᱟ᱾ ᱚᱠᱚᱭ ᱠᱚ ᱫᱟᱨᱟᱢ ᱠᱚᱣᱟ? ᱱᱟᱭᱠᱮ ᱪᱷᱟᱴᱠᱟ ᱨᱮ ᱚᱸᱰᱮᱱ ᱟᱹᱛᱩ ᱨᱮᱱ ᱟᱭᱳ ᱦᱚᱲ ᱠᱚ, ᱱᱟᱭᱠᱮ ᱜᱷᱟᱨᱚᱸᱡᱽ ᱨᱮᱱ ᱢᱟᱹᱡᱷᱤ ᱵᱩᱰᱷᱤᱭᱟᱜ ᱱᱮᱛᱨᱤᱛᱛᱚ ᱨᱮ ᱥᱟᱱᱟᱢ ᱦᱚᱲ ᱠᱚ ᱡᱟᱸᱜᱟ ᱫᱟᱜ ᱠᱟᱛᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱱᱩᱠᱩ ᱠᱚ ᱰᱚᱵᱚᱜ ᱡᱚᱦᱟᱨ ᱛᱮ ᱚᱱᱟ ᱠᱚ ᱟᱫᱮᱨ ᱠᱚᱣᱟ᱾ ᱟᱫᱚ ᱚᱸᱰᱮ ᱠᱟᱛᱮ ᱱᱟᱦᱟᱜ ᱦᱚᱭ ᱫᱟᱜ ᱦᱩᱫᱩᱨ ᱫᱟᱜ ᱠᱚ ᱟᱦᱚᱵᱟᱱᱟ᱾ ᱡᱟᱦᱟᱸ ᱱᱟᱭᱠᱮ ᱚᱲᱟᱜ ᱯᱳᱭᱞᱳ ᱠᱚ ᱥᱮᱱ ᱠᱟᱱ, ᱱᱟᱭᱠᱮ ᱚᱲᱟᱜ ᱜᱮ ᱯᱳᱭᱞᱳ ᱠᱚ ᱫᱟᱵᱟ᱾ ᱚᱱᱮ ᱡᱟᱦᱟᱸ ᱠᱚ ᱤᱭᱟᱹ ᱠᱚ ᱤᱫᱤ ᱟᱠᱟᱫ ᱫᱚ, ᱥᱟᱜᱟᱫ ᱥᱟᱹᱣᱲᱤ ᱥᱮ ᱪᱤᱨᱩ ᱥᱮ ᱜᱷᱟᱥ ᱥᱮ ᱠᱟᱹᱥᱤ ᱜᱮᱞᱮ, ᱠᱟᱹᱥᱤ ᱛᱟᱱᱟᱜ ᱡᱟᱦᱟᱸ ᱠᱚ ᱤᱨ ᱟᱹᱜᱩ ᱟᱠᱟᱫ ᱫᱚ, ᱚᱱᱟ ᱦᱟᱞᱟ ᱦᱟᱞᱟ ᱠᱚ ᱟᱹᱜᱩ ᱟᱠᱟᱫ ᱫᱚ, ᱛᱟᱦᱞᱮ ᱚᱱᱟ ᱯᱮ ᱡᱟᱭᱜᱟ ᱨᱮᱠᱚ ᱥᱚᱜᱮᱭᱟ᱾ ᱟᱫᱚ ᱚᱸᱰᱮ ᱪᱚᱴ ᱥᱮᱫ ᱠᱟᱹᱴᱤᱡ ᱰᱷᱮᱞᱟᱠ ᱠᱚ ᱪᱟᱯᱟᱫᱼᱟ, ᱠᱟᱹᱴᱤᱡ ᱡᱷᱩᱨᱟᱹ ᱰᱷᱮᱞᱟᱠ ᱦᱟᱥᱟ ᱠᱚ, ᱟᱨ ᱠᱚ ᱱᱚᱝᱠᱟ ᱯᱟᱞᱮᱫ ᱠᱚ, ᱩᱱᱤ ᱱᱟᱭᱠᱮ ᱚᱱᱟ ᱪᱚᱴ ᱨᱮ ᱫᱟᱜ ᱫᱩᱞ ᱠᱟᱛᱮ ᱚᱲᱟᱜ ᱵᱷᱤᱛᱤᱨ ᱨᱮ ᱵᱚᱞᱚᱱᱟ᱾ ᱟᱫᱚ ᱩᱱᱠᱩ ᱠᱚ ᱞᱟᱹᱭᱟ, ᱢᱮᱱ ᱡᱮ ᱦᱚᱭ ᱫᱟᱜ ᱦᱩᱫᱩᱨ ᱫᱟᱜ ᱫᱟᱨᱟᱭ ᱠᱟᱱᱟ, ᱢᱟ ᱚᱲᱟᱜ ᱵᱚᱞᱚᱱ ᱯᱮ, ᱢᱟ ᱫᱟᱹᱲ ᱯᱮ, ᱟᱨᱮᱞ ᱮᱫᱟᱭ᱾ ᱟᱨ ᱚᱱᱠᱟ ᱠᱚ ᱢᱤᱫᱴᱟᱝ ᱥᱮᱨᱢᱟ ᱵᱷᱳᱨ ᱨᱮᱱᱟᱜ ᱠᱟᱹᱢᱤ ᱦᱚᱨᱟ ᱫᱮᱥ ᱫᱤᱥᱚᱢ ᱞᱟᱹᱜᱤᱫ ᱠᱚ ᱱᱩᱠᱩ ᱠᱚ ᱱᱚᱣᱟ ᱠᱚ ᱱᱮᱦᱚᱨᱟ᱾ ᱢᱟᱜᱽ ᱴᱟᱺᱰᱤ ᱨᱮ ᱦᱚᱲ ᱠᱚ ᱵᱟᱠᱷᱮᱲ ᱛᱟᱵᱚᱱᱟ ᱡᱮ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱢᱟᱜᱽ ᱥᱤᱢ ᱧᱩᱛᱩᱢ, ᱱᱟᱣᱟ ᱥᱟᱞᱮ ᱱᱟᱣᱟ ᱥᱮᱨᱢᱟ ᱢᱟᱜᱽ ᱥᱤᱢ ᱧᱩᱛᱩᱢ ᱛᱮ ᱵᱚᱸᱜᱟ ᱵᱩᱨᱩ ᱞᱮ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱤᱞᱟᱹᱠᱟᱢ ᱜᱚᱸᱥᱟᱭ᱾ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱩᱛᱟ ᱨᱮ, ᱫᱷᱚᱱ ᱜᱮ, ᱫᱷᱚᱨᱚᱢ ᱜᱮ, ᱥᱩᱞᱩᱠ ᱜᱮ, ᱥᱟᱹᱜᱟᱹᱭ ᱜᱮ, ᱥᱩᱠ ᱜᱮ, ᱱᱤᱨᱟᱹᱭ ᱜᱮ, ᱚᱞᱚᱜ ᱜᱮ, ᱯᱚᱲᱦᱚᱱ ᱜᱮ, ᱜᱩᱱ ᱜᱮ, ᱵᱤᱨᱫᱟᱹ ᱜᱮ, ᱥᱤᱨᱡᱟᱹᱣ ᱠᱟᱜ, ᱵᱤᱨᱡᱟᱹᱣ ᱠᱟᱜ ᱟᱢ ᱜᱚᱸᱥᱟᱭ᱾ ᱱᱚᱜᱼᱚᱭ ᱡᱮ ᱴᱳᱴᱟᱞ ᱫᱤᱥᱚᱢ ᱞᱟᱹᱜᱤᱫ ᱟᱵᱚ ᱢᱤᱫᱴᱟᱝ ᱚᱸᱰᱮ ᱵᱚᱱ ᱟᱨᱟᱫᱷᱚᱱᱟ, ᱦᱮᱸ ᱥᱮ? ᱛᱟᱦᱞᱮ ᱟᱵᱚ ᱵᱮᱠᱛᱤᱜᱚᱛᱚ ᱞᱟᱹᱜᱤᱫ ᱫᱚ ᱵᱟᱝ, ᱡᱮ ᱥᱟᱨᱡᱚᱢ ᱠᱚ, ᱢᱟᱛᱠᱚᱢ ᱠᱚ, ᱜᱮᱞᱮ ᱠᱚ ᱵᱤᱞᱤ ᱠᱟᱜ ᱟᱢ ᱜᱚᱸᱥᱟᱭ᱾ ᱟᱪᱪᱷᱟ, ᱦᱚᱭ ᱫᱟᱜ, ᱦᱩᱫᱩᱲ ᱫᱟᱜ, ᱡᱟᱨᱜᱮ ᱫᱟᱜ, ᱟᱹᱭᱩᱨ ᱟᱹᱜᱩ, ᱥᱩᱛᱩᱜ ᱟᱹᱜᱩ ᱠᱟᱜ ᱟᱢ ᱜᱚᱸᱥᱟᱭ᱾ ᱱᱚᱜᱼᱚ ᱱᱚᱝᱠᱟ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱥᱟᱱᱟᱢ ᱵᱚᱸᱜᱟ ᱜᱮ ᱱᱚᱝᱠᱟ ᱠᱟᱛᱷᱟ ᱵᱚᱱ ᱞᱟᱹᱭ ᱟᱠᱚᱣᱟ᱾ ᱢᱟᱱᱮ ᱫᱤᱥᱚᱢ ᱡᱟᱛᱮ ᱱᱟᱭ ᱱᱟᱯᱟᱭ ᱛᱮ ᱪᱟᱞᱟᱜ ᱞᱟᱹᱜᱤᱫ ᱚᱸᱰᱮ ᱵᱚᱱ ᱟᱵᱚ ᱵᱚᱱ ᱚᱱᱟ ᱵᱚᱱ ᱤᱭᱟᱹᱭᱟ᱾ ᱚᱱᱮ ᱡᱮ ᱚᱲᱟᱜ ᱵᱚᱱ ᱵᱟᱭ ᱠᱮᱫ ᱠᱚᱣᱟ, ᱮᱱ ᱦᱤᱞᱳᱜ ᱡᱟᱦᱟᱸ ᱚᱲᱟᱜ ᱦᱩᱭᱮᱱ ᱠᱷᱟᱱ ᱜᱮ ᱡᱟᱦᱟᱸ ᱠᱟᱱᱴᱷᱟᱲ ᱫᱟᱨᱮ, ᱩᱞ ᱫᱟᱨᱮ, ᱱᱚᱣᱟ ᱵᱚᱱ ᱵᱟᱸᱫᱮᱭᱟᱜᱼᱟ, ᱵᱩᱥᱩᱵ ᱛᱮᱵᱚᱱ ᱵᱮᱫᱷᱟᱣᱟᱜᱼᱟ᱾ ᱪᱮᱫᱟᱜ ᱵᱟᱝᱢᱟ ᱩᱱᱠᱩᱣᱟᱜ ᱦᱚᱸ ᱱᱟᱣᱟ ᱫᱤᱱ᱾ ᱩᱞ ᱫᱟᱨᱮ ᱡᱟᱦᱟᱸ ᱡᱚ ᱵᱤᱞᱤᱜᱼᱟ, ᱡᱟᱦᱟᱸ ᱵᱚᱱ ᱡᱚᱢᱟ, ᱱᱚᱣᱟ ᱨᱮᱱᱟᱜ ᱢᱤᱫᱴᱟᱝ ᱯᱨᱟᱠᱨᱤᱛᱤᱠ ᱵᱳᱭᱥᱤᱥᱴᱚ ᱦᱩᱭᱩᱜ ᱠᱟᱱᱟ, ᱢᱟᱨᱮ ᱥᱟᱠᱟᱢ ᱨᱮ ᱩᱞ ᱛᱟᱢ, ᱠᱟᱱᱴᱷᱟᱲ ᱛᱟᱢ, ᱱᱩᱭᱟᱜ ᱤᱭᱟᱹ ᱵᱟᱝ ᱦᱤᱡᱩᱜᱼᱟ, ᱡᱚ ᱵᱟᱝ ᱦᱤᱡᱩᱜᱼᱟ᱾ ᱱᱩᱭ ᱱᱟᱣᱟ ᱦᱚᱸ ᱥᱟᱜᱮᱱᱟᱭ, ᱛᱚᱵᱮ ᱡᱚᱭ ᱟᱹᱜᱩᱭᱟ᱾ ᱛᱟᱦᱞᱮ ᱚᱱᱟᱛᱮ ᱩᱱᱠᱩ ᱦᱚᱸᱵᱚᱱ, ᱚᱱᱟ ᱫᱟᱨᱮ ᱱᱟᱹᱲᱤ ᱦᱚᱸᱵᱚᱱ ᱵᱟᱸᱫᱮᱭᱟᱜᱼᱟ ᱵᱚᱱ, ᱛᱚᱞᱟᱜ ᱵᱚᱱ᱾ ᱟᱫᱚ ᱚᱱᱠᱟ ᱠᱟᱛᱮᱫ ᱮᱵᱟᱨ ᱟᱹᱛᱩ ᱨᱮᱱᱟᱜ ᱥᱟᱪᱞᱟᱣ ᱠᱟᱹᱢᱤ ᱪᱟᱞᱟᱜ ᱛᱟᱵᱚᱱᱟ᱾ ᱟᱫᱚ ᱱᱚᱜᱼᱚᱭ ᱡᱮ ᱱᱩᱱ ᱢᱟᱨᱟᱝ ᱟᱵᱚᱣᱟᱜ ᱠᱟᱛᱷᱟ ᱢᱮᱱᱟᱜ ᱫᱚ, ᱱᱚᱣᱟ ᱛᱚ ᱛᱤᱱᱟᱹᱜ ᱜᱟᱱ ᱦᱚᱭᱛᱚ ᱥᱚᱨᱴᱠᱟᱴ ᱛᱮᱵᱚᱱ ᱞᱟᱹᱭᱫᱟ, ᱟᱨᱚ ᱠᱩᱞᱤ ᱠᱩᱯᱩᱞᱤ ᱨᱚᱯᱚᱲ ᱛᱟᱞᱟᱛᱮ ᱟᱨᱦᱚᱸ ᱵᱚᱱ ᱜᱟᱞᱢᱟᱨᱟᱣᱟ᱾ ᱱᱚᱜᱼᱚ ᱱᱟ ᱦᱩᱭᱩᱜ ᱠᱟᱱ ᱛᱟᱵᱚᱱᱟ ᱥᱟᱠᱨᱟᱛ ᱨᱮᱱᱟᱜ ᱟᱨ ᱥᱚᱨᱦᱟᱭ ᱨᱮᱱᱟᱜ ᱟᱨ ᱢᱟᱜᱽ ᱥᱤᱢ ᱨᱮᱱᱟᱜ ᱱᱚᱣᱟ ᱠᱟᱛᱷᱟ ᱠᱷᱟᱴᱚ ᱢᱟᱪᱷᱟᱛᱮ ᱠᱟᱹᱴᱤᱡ ᱵᱚᱱ ᱟᱸᱡᱚᱢ ᱠᱮᱫᱟ᱾ ᱟᱭᱢᱟ ᱥᱟᱨᱦᱟᱣ, ᱢᱟᱱᱚᱛᱟᱱ ᱜᱩᱨᱩ ᱵᱟᱵᱟ᱾ ᱟᱵᱚ ᱵᱤᱱᱛᱤ ᱛᱟᱞᱟᱛᱮ ᱟᱸᱡᱚᱢᱟᱜ ᱵᱚᱱᱟ ᱥᱮ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱮᱛᱚᱦᱚᱵ ᱠᱟᱛᱷᱟ, ᱥᱟᱶ ᱥᱟᱶᱛᱮ ᱱᱚᱜᱼᱚᱭ ᱥᱚᱨᱦᱟᱭ ᱨᱮᱱᱟᱜ ᱡᱟᱦᱟᱸ ᱨᱚᱠᱚᱢ ᱯᱷᱮᱨ ᱦᱩᱭ ᱠᱟᱱᱟ, ᱢᱟᱨᱮ ᱫᱤᱥᱚᱢ ᱥᱟᱶ ᱥᱟᱶᱛᱮ ᱩᱛᱛᱚᱨ ᱵᱟᱝᱞᱟ, ᱱᱚᱛᱮ ᱵᱟᱝᱞᱟᱫᱮᱥ, ᱱᱮᱯᱟᱞ ᱴᱚᱴᱷᱟ, ᱠᱤᱪᱷᱩ ᱵᱷᱩᱴᱟᱱ ᱠᱚ, ᱱᱚᱜᱼᱚᱭ ᱡᱮ ᱚᱫᱚᱞ ᱵᱚᱫᱚᱞ ᱠᱟᱱᱟ ᱥᱚᱨᱦᱟᱭ ᱵᱚᱸᱜᱟ ᱨᱮᱱᱟᱜ ᱵᱚᱸᱜᱟ ᱵᱩᱨᱩ ᱞᱮᱠᱷᱟ ᱡᱚᱠᱷᱟ ᱢᱟᱥ ᱵᱚᱫᱚᱞ ᱛᱮ ᱮᱴᱟᱜ ᱥᱚᱢᱚᱭ ᱪᱮᱫᱟᱜ ᱦᱩᱭ ᱞᱮᱱᱟ, ᱱᱚᱣᱟ ᱦᱚᱸ ᱚᱲᱮ ᱚᱲᱯᱟᱛ ᱮ ᱞᱟᱹᱭᱟᱫ ᱵᱚᱱᱟ᱾ ᱟᱨ ᱥᱟᱶ ᱥᱟᱶᱛᱮ ᱟᱵᱚ ᱟᱹᱲᱛᱤᱭᱟᱜ ᱵᱚᱱᱟ ᱥᱟᱠᱨᱟᱛ, ᱥᱟᱠᱨᱟᱛ ᱨᱮᱱᱟᱜ ᱱᱮᱢᱟᱪᱟᱨ ᱪᱮᱫ ᱠᱟᱱᱟ, ᱪᱮᱫᱟᱜ ᱡᱟᱹᱨᱩᱲᱚᱜ ᱠᱟᱱᱟ, ᱥᱟᱶ ᱥᱟᱶᱛᱮ ᱢᱟᱜᱽ ᱥᱤᱢ ᱵᱚᱸᱜᱟ ᱵᱩᱨᱩ ᱨᱮᱱᱟᱜ᱾ ᱟᱫᱚ ᱱᱤᱛᱚᱜ ᱛᱟᱦᱞᱮ ᱫᱚᱵᱚ ᱪᱟᱞᱟᱜᱼᱟ ᱜᱩᱨᱩ ᱵᱟᱵᱟᱣᱟᱜ ᱫᱤᱥ ᱦᱩᱫᱤᱥ, ᱡᱟᱦᱟᱸᱭ ᱮᱢᱟᱜ ᱵᱚᱱᱟ, ᱡᱮ ᱠᱩᱠᱞᱤ ᱨᱚᱯᱚᱲ᱾ ᱟᱫᱚ ᱠᱩᱠᱞᱤ ᱨᱚᱯᱚᱲ ᱵᱚ ᱞᱟᱦᱟᱜᱼᱟ᱾ ᱟᱫᱚ ᱞᱟᱦᱟᱨᱮ ᱛᱷᱚᱲᱟ ᱜᱟᱱ ᱱᱟᱥᱮᱭᱟᱜ ᱫᱚ ᱪᱮᱫ ᱞᱮᱠᱟ ᱦᱟᱸᱜ ᱵᱚ ᱜᱟᱛᱮ ᱢᱮᱥᱟᱞ ᱟᱠᱟᱱᱟ, ᱪᱮᱫᱟᱜ ᱥᱮ ᱱᱚᱣᱟ ᱞᱤᱝᱠ ᱫᱚ ᱦᱟᱸᱜ ᱳᱯᱮᱱ ᱜᱮ ᱮᱢ ᱛᱟᱦᱮᱸ ᱠᱟᱱᱟ᱾ ᱪᱮᱫᱟᱜ ᱥᱮ ᱱᱤᱛᱚᱜ ᱫᱚ ᱥᱟᱹᱨᱤ ᱫᱷᱚᱨᱚᱢ ᱨᱮᱱᱟᱜ ᱪᱟᱨᱪᱟ, ᱚᱱᱟ ᱫᱚ ᱢᱤᱫᱴᱮᱡ ᱫᱤᱥᱚᱢ ᱫᱩᱱᱤᱭᱟᱹ ᱡᱚᱛᱚ ᱡᱟᱭᱜᱟ ᱜᱮ ᱯᱟᱨᱥᱟᱞᱚᱜ ᱠᱟᱱ ᱛᱟᱵᱚᱱᱟ᱾ ᱫᱷᱚᱨᱚᱢ ᱵᱟᱹᱭᱥᱤ ᱦᱩᱭᱩᱜ ᱠᱟᱱ ᱛᱟᱵᱚᱱᱟ, ᱫᱷᱚᱨᱚᱢ ᱥᱚᱵᱷᱟ ᱦᱩᱭᱩᱜ ᱠᱟᱱᱟ᱾ ᱚᱱᱟ ᱠᱷᱟᱹᱛᱤᱨ ᱛᱮ ᱞᱤᱝᱠ ᱫᱚ ᱳᱯᱮᱱ ᱜᱮ ᱢᱮᱱᱟᱜᱼᱟ᱾ ᱟᱫᱚ ᱮᱱᱠᱷᱟᱱ